ᱮᱭᱟ ᱢᱟᱨᱥᱟᱞ, ᱟᱢ ᱫᱚ ᱱᱚᱰᱮᱢ ᱫᱩᱲᱩᱵ ᱟᱠᱟᱱᱟ ᱵᱟ? ᱤᱧ ᱫᱚ ᱜᱚᱴᱟᱧ ᱯᱟᱱᱛᱮ ᱵᱟᱲᱟᱭᱮᱫ ᱢᱮᱭᱟ᱾ ᱪᱮᱫ ᱠᱷᱟᱹᱛᱤᱨ ᱭᱟ ᱪᱚᱱᱫᱚᱱ ᱤᱧ ᱫᱚᱢ ᱯᱟᱱᱛᱮ ᱵᱟᱲᱟᱧ ᱠᱟᱱᱟ? ᱪᱮᱫ ᱠᱚ ᱞᱟᱹᱠᱛᱤ ᱛᱟᱦᱮᱸᱜᱼᱟ ᱥᱮ? ᱮᱭᱟ, ᱞᱟᱹᱠᱛᱤ ᱠᱟᱛᱷᱟ ᱫᱚ ᱪᱮᱫ ᱮᱢ ᱢᱮᱱᱮᱜᱼᱟ? ᱞᱟᱹᱠᱛᱤ ᱫᱚ ᱢᱮᱱᱟᱜ ᱜᱮᱭᱟ, ᱵᱩᱡᱷᱟᱹᱣ᱾ ᱮᱭᱟ, ᱦᱚᱞᱟ ᱠᱷᱚᱱ ᱤᱭᱩᱴᱩᱵᱽ ᱪᱮᱱᱮᱞ ᱨᱤᱧ ᱧᱮᱞᱮᱜᱼᱟ, ᱫᱤᱱ ᱥᱟᱨᱟ ᱜᱮ ᱢᱚᱬᱮ ᱜᱚᱴᱟᱝ ᱟᱯᱮᱞ ᱠᱟᱛᱷᱟ ᱜᱮᱠᱚ ᱞᱟᱹᱭᱮᱜᱼᱟ᱾ ᱮᱭᱟ, ᱡᱚᱢ ᱥᱟᱱᱟ ᱠᱟᱱ ᱛᱟᱦᱮᱸᱜᱼᱟ, ᱟᱫᱚ ᱟᱵᱚ ᱫᱚ ᱵᱷᱟᱜᱽ ᱠᱚᱫᱚ ᱵᱚᱱ ᱯᱟᱲᱟᱣᱟ ᱥᱮ ᱵᱟᱝᱟ? ᱪᱮᱫ? ᱟᱯᱮᱞ? ᱟᱯᱮᱞ ᱠᱟᱛᱷᱟ ᱠᱚ ᱢᱮᱱᱮᱜᱼᱟ? ᱦᱳᱭ ᱯᱟᱨᱟ, ᱢᱚᱬᱮ ᱜᱚᱴᱟᱝ ᱟᱯᱮᱞ ᱯᱟᱨᱟ ᱟᱵᱚ ᱵᱷᱟᱨᱚᱛ ᱥᱚᱨᱠᱟᱨᱮ ᱟᱹᱜᱩ ᱠᱟᱜᱼᱟᱭ ᱚᱠᱟ ᱵᱟᱦᱨᱮ ᱫᱤᱥᱚᱢ ᱠᱷᱚᱱ᱾ ᱳᱦᱳ, ᱚᱱᱟ ᱵᱟ᱾ ᱭᱟ, ᱚᱱᱟ ᱟᱯᱮᱞ ᱵᱟ᱾ ᱭᱟ, ᱚᱱᱟ ᱫᱚ ᱟᱯᱮᱞ ᱫᱚ ᱵᱟᱝᱟ, ᱚᱱᱟ ᱫᱚ ᱨᱟᱯᱷᱮᱞ, ᱨᱟᱯᱷᱮᱞ ᱠᱚ ᱢᱮᱛᱟᱜᱼᱟ᱾ ᱭᱟ, ᱨᱟᱯᱷᱮᱞᱮᱱ ᱟᱯᱮᱞᱮᱱ, ᱭᱟ, ᱵᱷᱟᱜᱽ ᱯᱟᱲᱟᱜᱼᱟ ᱥᱮ ᱵᱟᱝᱟ ᱞᱟᱹᱭ ᱢᱮ᱾ ᱧᱮᱞ ᱢᱮ ᱪᱚᱱᱫᱚᱱ, ᱚᱱᱟ ᱫᱚ ᱡᱚᱢᱟᱜ ᱡᱤᱱᱤᱥ ᱫᱚ ᱵᱟᱝ ᱠᱟᱱᱟ᱾ ᱟᱢ ᱡᱮᱢ ᱵᱷᱟᱹᱵᱤᱭᱮᱜᱼᱟ ᱟᱯᱮᱞ ᱡᱚᱢᱟᱜ ᱡᱤᱱᱤᱥ ᱠᱟᱱᱟ, ᱡᱚᱢᱟᱜ ᱡᱤᱱᱤᱥ ᱫᱚ ᱵᱟᱝ ᱠᱟᱱᱟ, ᱚᱱᱟ ᱫᱚ ᱨᱟᱯᱷᱮᱞ ᱠᱟᱱᱟ, ᱢᱮᱱᱫᱚ ᱯᱷᱟᱭᱴᱟᱨ ᱡᱮᱴ ᱠᱚ ᱢᱮᱛᱟᱜ ᱠᱟᱱᱟ, ᱵᱩᱡᱷᱟᱹᱣ ᱠᱮᱜᱼᱟᱢ? ᱚᱱᱟ ᱫᱚ ᱛᱟᱯᱟᱢ ᱩᱰᱟᱹᱱ, ᱢᱮᱱᱫᱚ ᱚᱱᱟ ᱫᱚ ᱜᱟᱹᱰᱤ ᱠᱟᱱᱟ, ᱢᱟᱱᱮ ᱩᱰᱟᱹᱱ ᱜᱟᱹᱰᱤ ᱠᱟᱱᱟ, ᱚᱱᱟ ᱫᱚ ᱛᱟᱯᱟᱢ ᱵᱟᱠᱷᱨᱟ ᱠᱚ ᱵᱮᱵᱷᱟᱨᱟ, ᱵᱩᱡᱷᱟᱹᱣ ᱠᱮᱜᱼᱟᱢ? ᱪᱮᱫ? ᱚᱱᱟ ᱫᱚ ᱛᱟᱯᱟᱢ ᱩᱰᱟᱹᱱ ᱠᱟᱱᱟ, ᱛᱟᱯᱟᱢ ᱵᱟᱠᱷᱨᱟ ᱠᱚ ᱵᱮᱵᱷᱟᱨᱟ? ᱛᱚᱵᱮ ᱫᱚ ᱪᱮᱫ ᱡᱚᱢᱟᱜ ᱡᱤᱱᱤᱥ ᱫᱚ ᱵᱟᱝ ᱠᱟᱱᱟ? ᱵᱟᱝᱟ ᱪᱚᱱᱫᱚᱱ, ᱚᱱᱟ ᱫᱚ ᱡᱚᱢᱟᱜ ᱡᱤᱱᱤᱥ ᱫᱚ ᱵᱟᱝ ᱠᱟᱱᱟ᱾ ᱱᱚᱣᱟ ᱠᱚᱫᱚ ᱯᱷᱟᱭᱴᱟᱨ ᱡᱮᱴ ᱠᱟᱱᱟ, ᱵᱩᱡᱷᱟᱹᱣ ᱠᱮᱜᱼᱟᱢ? ᱨᱟᱯᱷᱮᱞ, ᱡᱟᱦᱟᱸ ᱠᱤ ᱢᱚᱬᱮ ᱜᱚᱴᱟᱝ ᱦᱮᱡ ᱟᱠᱟᱱᱟ ᱟᱵᱚ ᱵᱷᱟᱨᱚᱛ ᱫᱤᱥᱚᱢ ᱛᱮ᱾ ᱱᱚᱣᱟ ᱫᱚ ᱛᱟᱯᱟᱢᱟᱠᱚ ᱤᱱᱟᱹ ᱚᱠᱛᱚ, ᱡᱟᱦᱟᱸ ᱛᱤᱱᱨᱮ ᱟᱵᱚ ᱥᱤᱢᱟᱹ ᱤᱫᱤ ᱠᱟᱛᱮ ᱡᱮ ᱛᱟᱯᱟᱢ ᱠᱷᱟᱹᱯᱟᱹᱨᱤ ᱦᱩᱭᱩᱜ ᱠᱟᱱ ᱫᱚ, ᱵᱷᱟᱨᱚᱛ ᱯᱟᱠᱤᱥᱛᱟᱱ ᱵᱷᱤᱛᱤᱨ ᱨᱮ, ᱵᱷᱟᱨᱚᱛ ᱪᱤᱱ ᱵᱷᱤᱛᱤᱨ ᱨᱮ, ᱩᱱ ᱡᱚᱠᱷᱟᱜ ᱵᱟᱹᱭᱨᱤ ᱥᱟᱞᱟᱜ ᱛᱟᱯᱟᱢ ᱡᱚᱠᱷᱟᱜ ᱱᱚᱣᱟ ᱫᱚ ᱪᱮᱛᱟᱱ ᱠᱷᱚᱱ ᱜᱮ ᱵᱟᱹᱭᱨᱤ ᱪᱮᱛᱟᱱ ᱨᱮ ᱵᱚᱢ ᱠᱚᱢ ᱜᱤᱰᱤ ᱫᱟᱲᱮᱭᱟᱜᱼᱟ, ᱟᱨ ᱵᱟᱝ ᱡᱟᱦᱟᱱᱟᱜ ᱡᱤᱱᱤᱥ ᱟᱠᱚ ᱪᱮᱫ ᱠᱚ ᱪᱤᱠᱟᱹᱭᱮᱫᱼᱟ ᱪᱮᱫ ᱫᱚ ᱵᱟᱝ, ᱪᱮᱛᱟᱱ ᱠᱷᱚᱱ ᱜᱮᱢ ᱧᱮᱞ ᱫᱟᱲᱮᱭᱟᱜᱼᱟ, ᱵᱩᱡᱷᱟᱹᱣ ᱠᱮᱜᱼᱟᱢ? ᱫᱷᱟᱹᱴ ᱥᱟᱲᱟ ᱢᱟᱨᱥᱟᱞ, ᱤᱧ ᱜᱮ ᱟᱹᱰᱤ ᱵᱚᱠᱟ ᱦᱚᱲ ᱠᱟᱹᱱᱟᱹᱧ᱾ ᱤᱧ ᱫᱚ ᱚᱱᱟ ᱨᱟᱯᱷᱮᱞ ᱫᱚ ᱟᱯᱮᱞ ᱢᱮᱱᱛᱮ ᱤᱧ ᱵᱩᱡᱷᱟᱹᱣ ᱠᱟᱜᱼᱟ᱾ ᱚᱱᱟ ᱠᱷᱟᱹᱛᱤᱨᱤᱧ ᱵᱷᱟᱹᱵᱤᱭᱮᱜᱼᱟ, ᱭᱟ, ᱟᱵᱚ ᱠᱚᱫᱚ ᱵᱷᱟᱜᱽ ᱫᱚᱵᱚᱱ ᱧᱟᱢᱟ ᱥᱮ ᱵᱟᱝᱟ? ᱮᱭᱟ ᱢᱟᱨᱥᱟᱞ, ᱥᱟᱨᱟ ᱜᱷᱟᱹᱲᱤ ᱜᱮ ᱚᱱᱟ ᱨᱟᱯᱷᱮᱞ ᱠᱟᱛᱷᱟ ᱜᱮᱠᱚ ᱢᱮᱱᱮᱜᱼᱟ᱾ ᱟᱫᱚ ᱟᱵᱚ ᱵᱷᱟᱨᱚᱛ ᱥᱚᱨᱠᱟᱨ ᱚᱠᱟ ᱠᱚᱨᱮ ᱠᱷᱚᱱᱮ ᱠᱤᱨᱤᱧ ᱠᱮᱜᱼᱟᱭ ᱥᱮ ᱪᱮᱫ? ᱧᱮᱞ ᱢᱮ ᱪᱚᱱᱫᱚᱱ, ᱟᱢ ᱯᱟᱞᱮ ᱵᱟᱹᱲᱛᱤ ᱠᱟᱛᱷᱟ ᱵᱟᱢ ᱵᱟᱲᱟᱭᱟ ᱱᱚᱣᱟ ᱨᱟᱯᱷᱮᱞ ᱵᱤᱥᱚᱭ ᱛᱮ᱾ ᱱᱚᱣᱟ ᱯᱷᱟᱭᱴᱟᱨ ᱡᱮᱴ ᱨᱟᱯᱷᱮᱞ ᱵᱤᱥᱚᱭ ᱛᱮ ᱵᱟᱨ ᱯᱮ ᱯᱚᱫ ᱠᱟᱛᱷᱟᱧ ᱢᱮᱛᱟᱢ ᱠᱟᱱᱟ᱾ ᱱᱚᱣᱟ ᱨᱟᱯᱷᱮᱞ ᱫᱚ ᱟᱵᱚ ᱵᱷᱟᱨᱚᱛ ᱥᱚᱨᱠᱟᱨ ᱯᱷᱨᱟᱱᱥ ᱫᱤᱥᱚᱢ ᱨᱤᱱᱤᱡ ᱥᱚᱨᱠᱟᱨ ᱴᱷᱮᱱ ᱠᱷᱚᱱᱮ ᱠᱤᱨᱤᱧ ᱠᱮᱜᱼᱟᱭ᱾ ᱢᱮᱱᱫᱚ ᱟᱵᱚ ᱵᱷᱟᱨᱚᱛ ᱠᱷᱚᱱ ᱯᱷᱨᱟᱱᱥ ᱫᱚ ᱦᱩᱭᱩᱜ ᱠᱟᱱᱟ 7000 ᱠᱤᱞᱳᱢᱤᱴᱟᱨ, ᱵᱩᱡᱷᱟᱹᱣ ᱠᱮᱜᱼᱟᱢ? ᱚᱱᱟ 7000 ᱠᱤᱞᱳᱢᱤᱴᱟᱨ ᱥᱟᱺᱜᱤᱧ ᱠᱷᱚᱱ ᱠᱤᱨᱤᱧ ᱠᱟᱛᱮᱫ ᱦᱚᱞᱟᱱᱚᱜ, ᱢᱮᱱᱫᱚ ᱟᱵᱚ ᱤᱝᱨᱮᱡᱤ ᱢᱟᱹᱦᱤᱛ 29/7/2020, ᱡᱟᱦᱟᱸ ᱡᱮ ᱰᱮᱴ ᱪᱟᱞᱟᱣᱮᱱ ᱫᱚ, ᱤᱱ ᱦᱤᱞᱳᱜ ᱟᱵᱚ ᱵᱷᱟᱨᱚᱛ ᱫᱤᱥᱚᱢ ᱨᱮ ᱱᱚᱣᱟ ᱨᱟᱯᱷᱮᱞ ᱫᱚ ᱥᱮᱴᱮᱨᱮᱱᱟ᱾ ᱟᱫᱚ ᱪᱮᱫ ᱢᱟᱨᱥᱟᱞ, ᱟᱵᱚ ᱵᱷᱟᱨᱚᱛ ᱫᱤᱥᱚᱢ ᱨᱮᱫᱚ ᱪᱮᱫ ᱱᱚᱣᱟ ᱨᱟᱯᱷᱮᱞ ᱯᱟᱯᱷᱮᱞ ᱠᱚᱫᱚ ᱵᱟᱝ ᱛᱟᱦᱮᱸᱜᱼᱟ ᱥᱮ ᱪᱮᱫ? ᱭᱟ, ᱩᱰᱟᱹᱱ ᱢᱟ ᱫᱤᱱ ᱜᱮ ᱪᱟᱞᱟᱜ ᱫᱚ ᱪᱮᱛᱟᱱ ᱛᱤᱧ ᱟᱸᱡᱚᱢ ᱵᱟᱲᱟᱭᱟ, ᱭᱟ, ᱪᱮᱫ ᱠᱚ ᱟᱫᱚ ᱥᱮᱱᱚᱜᱼᱟ? ᱧᱮᱞ ᱢᱮ ᱪᱚᱱᱫᱚᱱ, ᱟᱢ ᱪᱮᱛᱟᱱ ᱛᱮ ᱡᱟᱦᱟᱸ ᱩᱰᱟᱹᱱ ᱠᱚᱢ ᱧᱮᱞᱮᱜᱼᱟ, ᱚᱱᱟ ᱠᱚᱦᱚᱸ ᱩᱰᱟᱹᱱ ᱠᱟᱱ ᱜᱮᱭᱟ, ᱢᱮᱱᱠᱷᱟᱱ ᱱᱚᱣᱟ ᱠᱚᱫᱚ ᱢᱟᱨᱮ ᱩᱰᱟᱹᱱ ᱠᱟᱱᱟ᱾ ᱟᱵᱚ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱩᱰᱟᱹᱱ ᱢᱮᱱᱟᱜᱼᱟ, ᱚᱱᱟ ᱠᱚ ᱱᱤᱛᱚᱜ ᱢᱟᱨᱮ ᱪᱟᱵᱟᱭᱮᱱᱟ᱾ 1996 ᱨᱮ ᱵᱷᱟᱨᱚᱛ ᱥᱚᱨᱠᱟᱨ ᱢᱩᱪᱟᱹᱫ ᱵᱟᱠᱷᱨᱟ ᱩᱰᱟᱹᱱᱮ ᱠᱤᱨᱤᱧ ᱞᱮᱜᱼᱟᱭ᱾ ᱤᱱᱟᱹ ᱯᱚᱨᱮ ᱛᱮᱦᱮᱧ ᱫᱷᱟᱹᱵᱤᱡ ᱛᱮ ᱢᱤᱫᱴᱟᱝ ᱦᱚᱸ ᱩᱰᱟᱹᱱ ᱟᱹᱣᱨᱤ ᱠᱤᱨᱤᱧᱟᱭ᱾ ᱱᱤᱭᱟᱹ ᱫᱷᱟᱣ ᱯᱷᱟᱥᱴ ᱴᱟᱭᱤᱢ ᱵᱟᱠᱷᱨᱟ ᱢᱚᱬᱮ ᱜᱚᱴᱟᱝ ᱨᱟᱯᱷᱮᱞ ᱩᱰᱟᱹᱱ ᱥᱮᱴᱮᱨ ᱟᱠᱟᱱᱟ, ᱚᱱᱟ ᱥᱟᱞᱟᱜ ᱛᱮ ᱟᱨ ᱵᱟᱨᱭᱟ ᱫᱚ ᱥᱩᱜᱳᱭ ᱩᱰᱟᱹᱱ ᱥᱮᱴᱮᱨ ᱟᱠᱟᱱᱟ᱾ ᱭᱟ ᱢᱟᱨᱥᱟᱞ, ᱨᱟᱯᱷᱮᱞ, ᱥᱩᱜᱳᱭ ᱪᱮᱫ ᱠᱚᱢ ᱞᱟᱹᱭᱮᱜᱼᱟ? ᱤᱧ ᱢᱟ ᱟᱢᱟᱜ ᱠᱟᱛᱷᱟ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱧᱮᱞ ᱢᱮ ᱪᱚᱱᱫᱚᱱ, ᱨᱟᱯᱷᱮᱞ ᱫᱚ ᱦᱩᱭᱩᱜ ᱠᱟᱱᱟ ᱢᱤᱫᱴᱟᱝ ᱯᱷᱟᱭᱴᱟᱨ ᱡᱮᱴ ᱨᱮᱱᱟᱜ ᱧᱩᱛᱩᱢ, ᱢᱮᱱᱫᱚ ᱛᱟᱯᱟᱢ ᱩᱰᱟᱹᱱ ᱨᱮᱱᱟᱜ ᱧᱩᱛᱩᱢ ᱠᱟᱱᱟ, ᱵᱩᱡᱷᱟᱹᱣ ᱠᱮᱜᱼᱟᱢ? ᱥᱩᱜᱳᱭ ᱦᱚᱸ ᱚᱱᱠᱟ ᱜᱮ ᱢᱤᱫᱴᱟᱝ ᱛᱟᱯᱟᱢ ᱩᱰᱟᱹᱱ ᱨᱮᱱᱟᱜ ᱧᱩᱛᱩᱢ ᱠᱟᱱᱟ᱾ ᱨᱟᱯᱷᱮᱞ ᱫᱚ ᱞᱟᱴᱮᱥᱴ ᱢᱚᱰᱮᱞ, ᱢᱮᱱᱫᱚ ᱟᱵᱚ ᱡᱟᱦᱟᱸ ᱞᱮᱠᱟ ᱢᱳᱵᱟᱭᱤᱞ ᱢᱤᱫᱴᱟᱝ ᱟᱱᱰᱨᱚᱭᱮᱰ ᱵᱷᱟᱨᱥᱚᱱ ᱠᱤᱨᱤᱧ ᱠᱟᱛᱮᱫ ᱵᱚᱱ ᱧᱮᱞᱮᱜᱼᱟ 9.0, 10.0, ᱢᱟᱱᱮ ᱞᱟᱴᱮᱥᱴᱟᱜ ᱫᱚ ᱡᱟᱦᱟᱸ ᱞᱮᱠᱟ ᱧᱮᱞ ᱠᱟᱛᱮᱫ ᱵᱚᱱ ᱠᱤᱨᱤᱧᱮᱜᱼᱟ ᱱᱤᱛ ᱡᱟᱦᱟᱸ ᱪᱟᱹᱞᱩ ᱟᱠᱟᱱᱟ, ᱚᱱᱠᱟ ᱜᱮ ᱛᱟᱯᱟᱢ ᱩᱰᱟᱹᱱ ᱵᱷᱤᱛᱤᱨ ᱠᱷᱚᱱ ᱞᱟᱴᱮᱥᱴ ᱢᱚᱰᱮᱞ ᱫᱚ ᱦᱩᱭᱩᱜ ᱠᱟᱱᱟ ᱨᱟᱯᱷᱮᱞ᱾ ᱟᱨ ᱨᱟᱯᱷᱮᱞ ᱫᱚ ᱟᱹᱰᱤ ᱠᱷᱟᱛᱟᱨᱱᱟᱠ ᱛᱟᱯᱟᱢ ᱩᱰᱟᱹᱱ ᱠᱟᱱᱟ, ᱵᱩᱡᱷᱟᱹᱣ ᱠᱮᱜᱼᱟᱢ? ᱚᱦᱚ, ᱛᱚᱵᱮ ᱢᱟᱨᱥᱟᱞ, ᱱᱟᱥᱮ ᱱᱟᱥᱮ ᱠᱟᱛᱷᱟᱧ ᱵᱩᱡᱷᱟᱹᱣ ᱠᱮᱜᱼᱟ᱾ ᱢᱟᱱᱮ ᱟᱵᱚ ᱴᱷᱮᱡ ᱡᱟᱦᱟᱸ ᱛᱤᱱᱟᱹᱜ ᱵᱷᱟᱨᱚᱛ ᱫᱤᱥᱚᱢ ᱨᱮ ᱛᱟᱯᱟᱢ ᱩᱰᱟᱹᱱ ᱛᱟᱦᱮᱸ ᱠᱟᱱᱟ, ᱚᱱᱟ ᱠᱚᱫᱚ ᱢᱟᱨᱮ ᱪᱟᱵᱟᱭᱮᱱᱟ᱾ ᱱᱤᱛᱚᱜ ᱯᱟᱞᱮ ᱱᱟᱣᱟᱱᱟᱜ ᱠᱚ ᱠᱤᱨᱤᱧ ᱠᱮᱜᱼᱟ, ᱱᱚᱣᱟ ᱨᱮᱱᱟᱜ ᱧᱩᱛᱩᱢ ᱫᱚ ᱦᱩᱭᱩᱜ ᱠᱟᱱᱟ ᱨᱟᱯᱷᱮᱞ, ᱵᱟ? ᱦᱳᱭ, ᱦᱳᱭ, ᱱᱤᱛ ᱫᱚ ᱱᱟᱥᱮᱱᱟᱜ ᱠᱟᱛᱷᱟᱴᱟᱢ ᱵᱩᱡᱷᱟᱹᱣ ᱠᱮᱜᱼᱟ᱾ ᱢᱟᱱᱮ ᱛᱟᱯᱟᱢ ᱩᱰᱟᱹᱱ ᱟᱵᱚ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱫᱚᱨᱠᱟᱨ, ᱢᱟᱱᱮ ᱴᱳᱴᱟᱞ ᱫᱚᱨᱠᱟᱨ 45ᱴᱤ ᱜᱟᱱ ᱛᱟᱦᱮᱸ ᱞᱟᱹᱠᱛᱤ, ᱢᱮᱱᱠᱷᱟᱱ ᱚᱱᱟ ᱠᱚ ᱵᱷᱤᱛᱤᱨ ᱠᱷᱚᱡ ᱱᱤᱛᱚᱜ ᱢᱟᱛᱨᱚ ᱛᱤᱱᱟᱹᱜ ᱜᱟᱱ ᱦᱮᱱᱟᱜᱼᱟ ᱢᱟᱥᱮ? 28ᱴᱤ ᱜᱟᱱ ᱦᱮᱱᱟᱜᱼᱟ᱾ ᱚᱱᱟ 28ᱴᱤ ᱵᱷᱤᱛᱤᱨ ᱠᱷᱚᱡ ᱦᱚᱸ ᱱᱤᱛᱚᱜ ᱢᱟᱨᱮ ᱪᱟᱵᱟ ᱟᱠᱟᱱᱟ᱾ ᱟᱨ ᱢᱤᱫ ᱵᱟᱨ ᱥᱮᱨᱢᱟ ᱵᱷᱤᱛᱤᱨ ᱨᱮ ᱡᱩᱫᱤ ᱛᱟᱯᱟᱢ ᱩᱰᱟᱹᱱ ᱵᱟᱝ ᱠᱤᱨᱤᱧᱚᱜᱼᱟ, ᱛᱚᱵᱮ ᱫᱚ ᱟᱨ 20ᱴᱤ ᱜᱟᱱ ᱥᱟᱨᱮᱡᱚᱜᱼᱟ, ᱵᱩᱡᱷᱟᱹᱣ? ᱚᱱᱟ ᱠᱷᱟᱹᱛᱤᱨ ᱵᱷᱟᱨᱚᱛ ᱥᱚᱨᱠᱟᱨᱮ ᱰᱤᱥᱤᱥᱚᱱ ᱠᱮᱜᱼᱟᱭ ᱡᱮ ᱛᱟᱯᱟᱢ ᱩᱰᱟᱹᱱ ᱵᱚᱱ ᱠᱤᱨᱤᱧᱟ᱾ ᱛᱚ 36ᱴᱤ ᱛᱟᱯᱟᱢ ᱩᱰᱟᱹᱱ ᱠᱤᱨᱤᱧ ᱨᱮᱱᱟᱜ ᱢᱮᱱᱟᱜ ᱠᱟᱜᱼᱟ, ᱚᱱᱟ ᱵᱷᱤᱛᱤᱨ ᱠᱷᱚᱡ ᱟᱵᱚ 10ᱴᱤ ᱜᱟᱱ ᱫᱚ ᱨᱮᱰᱤ ᱟᱠᱟᱱᱟ᱾ ᱚᱱᱟ ᱵᱷᱤᱛᱤᱨ ᱠᱷᱚᱡ ᱥᱟᱛᱴᱤ ᱫᱚ ᱥᱮᱴᱮᱨ ᱦᱩᱭᱱᱟ᱾ ᱥᱟᱛᱴᱤ ᱵᱷᱤᱛᱤᱨ ᱠᱷᱚᱡ ᱢᱚᱬᱮ ᱜᱚᱴᱟᱝ ᱫᱚ ᱨᱟᱯᱷᱮᱞ ᱩᱰᱟᱹᱱ ᱟᱨ ᱵᱟᱨᱭᱟ ᱫᱚ ᱥᱩᱜᱳᱭ ᱩᱰᱟᱹᱱ᱾ ᱥᱟᱹᱨᱤ ᱜᱮᱭᱟ ᱢᱟᱨᱥᱟᱞ, ᱡᱟᱦᱟᱸ ᱞᱮᱠᱟ ᱟᱵᱚ ᱵᱷᱟᱨᱚᱛ ᱯᱟᱠᱤᱥᱛᱟᱱ, ᱵᱷᱟᱨᱚᱛ ᱪᱤᱱ ᱵᱷᱤᱛᱤᱨ ᱨᱮ ᱛᱟᱯᱟᱢ ᱠᱷᱟᱹᱯᱟᱹᱨᱤᱭᱟᱹ ᱪᱟᱹᱞᱩ ᱟᱠᱟᱱᱟ ᱥᱮ, ᱛᱟᱯᱟᱢ ᱩᱰᱟᱹᱱ ᱫᱚ ᱱᱤᱦᱟᱹᱛᱤ ᱞᱟᱹᱠᱛᱤ ᱜᱮ ᱛᱟᱦᱮᱸ ᱠᱟᱱᱟ᱾ ᱚᱱᱟ ᱠᱷᱟᱹᱛᱤᱨ ᱜᱮᱛᱚ ᱪᱚᱱᱫᱚᱱ, ᱱᱚᱣᱟ ᱨᱟᱯᱷᱮᱞ ᱯᱷᱟᱭᱴᱟᱨ ᱡᱮᱴ ᱢᱟᱠᱚ ᱠᱤᱨᱤᱧ ᱠᱮᱜᱼᱟ ᱞᱟᱴᱮᱥᱴ ᱢᱚᱰᱮᱞ ᱨᱮᱱᱟᱜ᱾ ᱱᱚᱣᱟ ᱞᱟᱴᱮᱥᱴ ᱢᱚᱰᱮᱞ ᱨᱟᱯᱷᱮᱞ ᱯᱷᱟᱭᱴᱟᱨ ᱡᱮᱴ ᱨᱮᱱᱟᱜ ᱢᱤᱫᱴᱟᱝ ᱮᱴᱟᱜ ᱨᱚᱠᱚᱢ ᱥᱴᱟᱭᱤᱞ, ᱮᱴᱟᱜ ᱨᱚᱠᱚᱢ ᱠᱳᱣᱟᱞᱤᱴᱤ ᱢᱮᱱᱟᱜ ᱠᱟᱜᱼᱟ, ᱵᱩᱡᱷᱟᱹᱣ ᱠᱮᱜᱼᱟᱢ? ᱮᱴᱟᱜ ᱨᱚᱠᱚᱢ ᱥᱴᱟᱭᱤᱞ ᱫᱮᱭᱟ ᱪᱮᱫ? ᱢᱟᱱᱮ ᱪᱚᱥᱢᱟ ᱠᱚ ᱵᱩᱴ ᱥᱩᱴ ᱠᱚᱭ ᱦᱚᱨᱚᱜᱟᱭ ᱥᱮ ᱪᱮᱫ? ᱚᱱᱟ ᱥᱴᱟᱭᱤᱞ ᱫᱚ ᱵᱟᱝᱟ ᱪᱚᱱᱫᱚᱱ, ᱢᱟᱱᱮ ᱱᱚᱣᱟ ᱫᱚ ᱮᱴᱟᱜ ᱨᱚᱠᱚᱢ ᱥᱴᱟᱭᱤᱞ, ᱢᱮᱱᱫᱚ ᱠᱳᱣᱟᱞᱤᱴᱤ ᱪᱮᱛᱟᱱ ᱨᱮ ᱰᱤᱯᱮᱱᱰ ᱮᱫᱟᱭ, ᱵᱩᱡᱷᱟᱹᱣ᱾ ᱱᱚᱣᱟ ᱡᱮᱦᱮᱛᱩ ᱱᱚᱣᱟ ᱫᱚ ᱢᱤᱫᱴᱟᱝ ᱛᱟᱯᱟᱢ ᱩᱰᱟᱹᱱ ᱠᱟᱱᱟ, ᱛᱟᱯᱟᱢ ᱩᱰᱟᱹᱱ ᱦᱤᱥᱟᱹᱵ ᱛᱮ ᱱᱚᱣᱟ ᱨᱟᱯᱷᱮᱞ ᱨᱮᱱᱟᱜ ᱢᱟᱱᱮ ᱠᱳᱣᱟᱞᱤᱴᱤ, ᱢᱮᱱ ᱠᱳᱣᱟᱞᱤᱴᱤ ᱦᱩᱭᱩᱜ ᱠᱟᱱᱟ, ᱱᱩᱭᱟᱜ ᱯᱟᱝᱠᱷᱟ ᱫᱚ ᱦᱩᱭᱩᱜ ᱠᱟᱱᱟ ᱰᱮᱞᱴᱟ ᱯᱟᱝᱠᱷᱟ, ᱵᱩᱡᱷᱟᱹᱣ ᱠᱮᱜᱼᱟᱢ᱾ ᱚᱱᱟ ᱯᱟᱝᱠᱷᱟ ᱨᱮᱱᱟᱜ ᱠᱳᱣᱟᱞᱤᱴᱤ ᱦᱩᱭᱩᱜ ᱠᱟᱱᱟ, ᱡᱟᱦᱟᱸ ᱨᱮᱜᱮ ᱪᱮᱛᱟᱱ ᱨᱮ ᱡᱟᱦᱟᱱᱟᱜ ᱚᱥᱩᱵᱤᱫᱷᱟ ᱴᱟᱭᱤᱢ ᱨᱮ ᱩᱱᱤ ᱢᱤᱫ ᱴᱷᱮᱡ ᱦᱚᱸᱭ ᱛᱤᱸᱜᱩ ᱟᱴᱠᱟᱣ ᱫᱟᱲᱮᱭᱟᱜᱼᱟᱭ, ᱢᱮᱱᱫᱚ ᱢᱤᱫᱴᱟᱝ ᱡᱟᱭᱜᱟ ᱨᱮᱜᱮ ᱛᱟᱦᱮᱸ ᱫᱟᱲᱮᱭᱟᱜᱼᱟᱭ, ᱢᱟᱲᱟᱝ ᱥᱮᱫ ᱦᱚᱸ ᱵᱟᱭ ᱪᱟᱞᱟᱜᱼᱟᱭ, ᱛᱟᱭᱚᱢ ᱥᱮᱫ ᱦᱚᱸ ᱵᱟᱭ ᱪᱟᱞᱟᱜᱼᱟᱭ᱾ ᱚᱱᱟ ᱰᱮᱞᱴᱟ ᱯᱟᱝᱠᱷᱟ ᱠᱷᱟᱹᱛᱤᱨ ᱩᱱᱤ ᱚᱱᱟ ᱨᱮᱱᱟᱜ ᱠᱟᱯᱟᱥᱤᱴᱤ ᱢᱮᱱᱟᱜ ᱛᱟᱭᱟ, ᱵᱩᱡᱷᱟᱹᱣ ᱠᱮᱜᱼᱟᱢ᱾ ᱛᱟ ᱢᱟᱱᱮ ᱫᱚ ᱢᱟᱨᱥᱟᱞ, ᱱᱚᱣᱟ ᱫᱚ ᱮᱠᱥᱤᱰᱮᱱᱴ ᱦᱚᱸ ᱛᱚᱵᱮ ᱵᱟᱭ ᱦᱩᱭᱩᱜᱼᱟᱭ? ᱢᱟᱱᱮ ᱮᱴᱟᱜ ᱩᱰᱟᱹᱱ ᱠᱚ ᱡᱟᱦᱟᱸ ᱞᱮᱠᱟ ᱛᱟᱯᱟᱢ ᱩᱰᱟᱹᱱ ᱠᱚ ᱟᱹᱪᱩᱨ ᱟᱹᱪᱩᱨ ᱛᱮ, ᱟᱹᱪᱩᱨ ᱟᱹᱪᱩᱨ ᱛᱮ ᱦᱮᱡ ᱠᱟᱛᱮᱫ ᱟᱵᱚ ᱫᱷᱟᱹᱨᱛᱤ ᱯᱩᱨᱤ ᱨᱮ ᱰᱷᱟᱭ ᱢᱮᱱᱛᱮ ᱠᱚᱴᱮᱡᱚᱜᱼᱟ, ᱚᱱᱟ ᱥᱤᱥᱴᱮᱢ ᱛᱚᱵᱮ ᱱᱚᱣᱟ ᱨᱟᱯᱷᱮᱞ ᱨᱮᱫᱚ ᱵᱟᱭ ᱦᱩᱭᱩᱜᱼᱟᱭ᱾ ᱩᱱᱤ ᱢᱟ ᱪᱮᱛᱟᱱ ᱨᱮᱜᱮ ᱢᱤᱫᱴᱟᱝ ᱡᱟᱭᱜᱟ ᱨᱮᱜᱮ ᱟᱴᱠᱟᱣ ᱛᱟᱦᱮᱸ ᱠᱚᱜᱼᱟᱭ, ᱪᱤᱠᱟᱹᱛᱮ ᱦᱩᱭᱩᱜᱼᱟ? ᱟᱨ ᱢᱤᱫᱴᱟᱝ ᱠᱷᱟᱥ ᱠᱟᱛᱷᱟᱧ ᱞᱟᱹᱭᱟᱢ ᱠᱟᱱᱟ ᱱᱚᱣᱟ ᱨᱟᱯᱷᱮᱞ ᱛᱟᱯᱟᱢ ᱩᱰᱟᱹᱱ ᱨᱮᱱᱟᱜ, ᱢᱟᱱᱮ 3 ᱥᱮᱠᱮᱱᱰ ᱵᱷᱤᱛᱤᱨ ᱨᱮ ᱱᱩᱭ ᱥᱩᱯᱟᱨᱥᱚᱱᱤᱠ ᱥᱯᱤᱰ ᱨᱮ ᱯᱩᱨᱟᱹᱭ ᱠᱮᱯᱪᱟᱨ ᱩᱛᱟᱹᱨᱟᱭ᱾ ᱢᱮᱱᱫᱚ 3 ᱥᱮᱠᱮᱱᱰ ᱵᱷᱤᱛᱤᱨ ᱨᱮ 1, 2, 3 ᱟᱢ ᱞᱮᱠᱷᱟ ᱵᱟᱲᱟ ᱛᱮᱜᱮ ᱱᱚᱣᱟ ᱩᱰᱟᱹᱱ ᱨᱮᱱᱟᱜ ᱤᱧᱡᱤᱱ ᱢᱟᱱᱮ ᱥᱩᱯᱟᱨᱥᱚᱱᱤᱠ ᱥᱯᱤᱰ ᱨᱮ ᱥᱮᱴᱮᱨᱚᱜᱼᱟ᱾ ᱢᱮᱱᱫᱚ ᱠᱚᱭᱚᱜ ᱵᱟᱲᱟ ᱛᱮᱜᱮ ᱟᱢ ᱵᱟᱢ ᱧᱮᱞ ᱧᱟᱢᱮᱭᱟ ᱚᱠᱟ ᱥᱮᱱ ᱪᱚᱝ ᱮ ᱚᱴᱟᱝᱚᱜᱼᱟᱭ᱾ ᱛᱟ ᱢᱟᱱᱮ ᱫᱚ ᱢᱟᱨᱥᱟᱞ, ᱡᱟᱦᱟᱸᱭ ᱟᱵᱚᱨᱮᱱ ᱵᱟᱹᱭᱨᱤ ᱱᱩᱠᱩ ᱡᱮ ᱛᱟᱯᱟᱢ ᱚᱠᱛᱚ ᱯᱟᱠᱤᱥᱛᱟᱱ ᱠᱚᱨᱮᱱ ᱡᱟᱦᱟᱸᱭ ᱦᱚᱸ ᱡᱩᱫᱤ ᱩᱱᱤ ᱵᱷᱟᱹᱵᱤᱭᱟᱭ ᱦᱟᱯᱤᱧ ᱛᱩᱧᱟᱭ ᱜᱮ, ᱭᱟ ᱩᱱᱤ ᱵᱚᱢ ᱟᱲᱟᱜ ᱵᱟᱲᱟ ᱛᱮᱜᱮ ᱱᱩᱭ ᱢᱟᱭ ᱪᱷᱟᱱᱚᱜᱼᱟᱭ, ᱵᱟᱭ ᱧᱮᱞ ᱧᱟᱢᱮᱭᱟᱭ᱾ ᱴᱷᱤᱠᱮᱢ ᱞᱟᱹᱭ ᱠᱮᱜᱼᱟ ᱪᱚᱱᱫᱚᱱ᱾ ᱢᱮᱱᱫᱚ ᱵᱟᱹᱭᱨᱤ ᱥᱟᱞᱟᱜ ᱛᱟᱯᱟᱢ ᱚᱠᱛᱚ ᱱᱚᱣᱟ ᱩᱰᱟᱹᱱ ᱫᱚ ᱟᱹᱰᱤ ᱠᱚᱰᱟᱭ ᱠᱟᱹᱢᱤᱭᱟ᱾ ᱱᱚᱣᱟ ᱨᱟᱯᱷᱮᱞ ᱩᱰᱟᱹᱱ ᱫᱚ ᱡᱟᱦᱟᱸ ᱛᱤᱱ ᱨᱮ ᱫᱷᱚᱨᱟ ᱡᱚ ᱟᱡ ᱠᱚ ᱴᱟᱨᱜᱮᱴᱮᱭᱟ, ᱩᱱᱠᱩ ᱴᱟᱨᱜᱮᱴ ᱵᱟᱲᱟ ᱛᱮᱜᱮ ᱱᱩᱭ ᱢᱟ ᱚᱠᱟ ᱥᱮᱱᱮ ᱪᱷᱟᱱᱚᱜᱼᱟᱭ, ᱵᱟᱠᱚ ᱧᱮᱞ ᱧᱟᱢᱮᱭᱟ᱾ ᱭᱟ ᱢᱟᱨᱥᱟᱞ, ᱨᱟᱯᱷᱮᱞ ᱜᱮᱥᱮᱱ ᱵᱟᱠᱚ ᱴᱟᱨᱜᱮᱴ ᱫᱟᱲᱮᱭᱟᱭᱟ᱾ ᱭᱟ ᱨᱟᱯᱷᱮᱞ ᱫᱚ ᱵᱟᱹᱭᱨᱤ ᱫᱚ ᱚᱠᱟ ᱞᱮᱠᱟᱭ ᱴᱟᱨᱜᱮᱴ ᱫᱟᱲᱮᱭᱟᱠᱚᱣᱟᱭ ᱥᱮ ᱵᱟᱝᱟ? ᱴᱟᱨᱜᱮᱴ ᱢᱟᱱᱮ ᱵᱷᱟᱹᱜᱤ ᱴᱷᱤᱠᱮ ᱴᱟᱨᱜᱮᱴ ᱠᱚᱣᱟᱭ ᱥᱮ᱾ ᱭᱟ 3700 ᱠᱤᱞᱳᱢᱤᱴᱟᱨ ᱥᱟᱺᱜᱤᱧ ᱠᱷᱚᱱ, 3700 ᱠᱤᱞᱳᱢᱤᱴᱟᱨ ᱥᱟᱺᱜᱤᱧ ᱠᱷᱚᱱ ᱱᱩᱭ ᱯᱩᱨᱟᱹᱯᱩᱨᱤ ᱴᱟᱨᱜᱮᱴ ᱫᱟᱲᱮᱭᱟᱠᱚᱣᱟᱭ᱾ ᱢᱮᱱᱫᱚ ᱵᱷᱟᱹᱵᱤᱭ ᱢᱮ, ᱩᱱᱟᱹᱜ ᱥᱟᱺᱜᱤᱧ ᱠᱷᱚᱱ ᱦᱚᱸ ᱱᱩᱭᱟᱜ ᱠᱟᱯᱟᱥᱤᱴᱤ ᱢᱮᱱᱟᱜᱼᱟ ᱴᱟᱨᱜᱮᱴ ᱵᱟᱠᱷᱨᱟ᱾ ᱩᱱᱟᱹᱜ ᱥᱟᱺᱜᱤᱧ ᱠᱷᱚᱱ ᱟᱡᱟᱜ ᱨᱟᱰᱟᱨ ᱫᱟᱨᱟᱭ ᱛᱮ ᱩᱱᱤ ᱯᱩᱨᱟᱹᱭ ᱧᱮᱞ ᱫᱟᱲᱮᱭᱟᱠᱚᱣᱟᱭ ᱚᱠᱟᱨᱮ ᱪᱮᱫ ᱦᱩᱭᱩᱜ ᱠᱟᱱᱟ ᱪᱮᱫ ᱫᱚ ᱵᱟᱝ᱾ ᱨᱟᱯᱷᱮᱞ ᱨᱮᱱᱟᱜ ᱱᱚᱣᱟ ᱢᱤᱫᱴᱟᱝ ᱠᱟᱯᱟᱥᱤᱴᱤ, ᱵᱩᱡᱷᱟᱹᱣ ᱠᱮᱜᱼᱟᱢ? ᱵᱟᱯ ᱨᱮ, 3700 ᱠᱤᱞᱳᱢᱤᱴᱟᱨ ᱥᱟᱺᱜᱤᱧ ᱠᱷᱚᱱᱮ ᱴᱟᱨᱜᱮᱴ ᱠᱚᱣᱟᱭ? ᱭᱟ, 3700 ᱠᱤᱞᱳᱢᱤᱴᱟᱨ ᱢᱟ ᱤᱧ ᱢᱟ ᱩᱭᱦᱟᱹᱨ ᱛᱮᱦᱚᱸ ᱵᱟᱹᱧ ᱛᱤᱭᱳᱜ ᱫᱟᱲᱮᱭᱟᱜ ᱠᱟᱱᱟ, ᱩᱱᱟᱹᱜ ᱥᱟᱺᱜᱤᱧ᱾ ᱠᱷᱟᱹᱞᱤ ᱤᱱᱟᱹ ᱥᱩᱢᱩᱝ ᱫᱚ ᱵᱟᱝᱟ ᱪᱚᱱᱫᱚᱱ, ᱟᱨᱦᱚᱸ ᱱᱚᱣᱟ ᱛᱟᱯᱟᱢ ᱩᱰᱟᱹᱱ 1 ᱜᱷᱚᱱᱴᱟ ᱵᱷᱤᱛᱤᱨ ᱨᱮ 2130 ᱠᱤᱞᱳᱢᱤᱴᱟᱨ ᱮ ᱠᱨᱚᱥ ᱫᱟᱲᱮᱭᱟᱜᱼᱟᱭ᱾ ᱵᱩᱡᱷᱟᱹᱣ ᱠᱮᱜᱼᱟᱢ? ᱩᱱᱟᱹᱜ ᱥᱯᱤᱰ ᱛᱮ ᱪᱟᱞᱟᱣ ᱫᱟᱲᱮᱭᱟᱜᱼᱟᱭ᱾ ᱚᱱᱟ ᱠᱷᱟᱹᱛᱤᱨ ᱭᱟ ᱦᱚᱞᱟ ᱫᱚ ᱵᱷᱟᱨᱚᱛ ᱫᱤᱥᱚᱢ ᱨᱤᱱ ᱡᱷᱚᱛᱚ ᱦᱚᱲ ᱫᱚ ᱱᱚᱣᱟ ᱧᱮᱞ ᱵᱟᱠᱷᱨᱟ ᱠᱚ ᱛᱟᱺᱜᱤ ᱛᱟᱬᱟᱜ ᱨᱮᱠᱚ ᱛᱟᱦᱮᱸ ᱠᱟᱱᱟ, ᱛᱤᱱᱨᱮ ᱱᱚᱣᱟ ᱟᱢᱲᱟ ᱥᱴᱚᱯᱮᱡᱽ ᱨᱮ ᱥᱮᱴᱮᱨᱚᱜᱼᱟ᱾ ᱟᱢᱲᱟ ᱥᱴᱚᱯᱮᱡᱽ ᱫᱚᱭᱟ ᱵᱟᱝᱟ, ᱟᱢ ᱫᱚ ᱪᱮᱫ ᱱᱚᱣᱟ ᱫᱚ ᱡᱚᱢ ᱵᱟᱠᱷᱨᱟ ᱱᱮᱭᱟ ᱟᱢᱲᱟᱢ ᱧᱟᱢ ᱠᱮᱜᱼᱟ ᱥᱮ ᱪᱮᱫ? ᱭᱟ, ᱟᱢᱵᱟᱞᱟ ᱮᱭᱟᱨ ᱯᱷᱳᱨᱥ ᱥᱴᱮᱥᱚᱱ, ᱵᱩᱡᱷᱟᱹᱣ ᱠᱮᱜᱼᱟᱢ? ᱚᱸᱰᱮ ᱫᱚ ᱱᱚᱜᱼᱚᱭ ᱡᱮ ᱛᱟᱯᱟᱢ ᱩᱰᱟᱹᱱ ᱡᱟᱦᱟᱸ ᱛᱤᱱᱟᱹᱜ ᱵᱟᱝ ᱦᱤᱡᱩᱜᱼᱟ, ᱚᱸᱰᱮ ᱛᱟᱦᱮᱱᱟ, ᱵᱩᱡᱷᱟᱹᱣ ᱠᱮᱜᱼᱟᱢ? ᱚᱱᱟ ᱠᱷᱟᱹᱛᱤᱨ ᱦᱚᱞᱟ ᱫᱚ ᱚᱸᱰᱮ ᱦᱮᱡ ᱮᱱᱟ ᱚᱱᱟ ᱡᱤᱱᱤᱥᱴᱟ, ᱟᱨ ᱚᱸᱰᱮ ᱜᱮᱠᱚ ᱥᱣᱟᱜᱚᱛ ᱠᱮᱜᱼᱟ, ᱚᱸᱰᱮ ᱜᱮᱠᱚ ᱣᱮᱞᱠᱟᱢ ᱠᱮᱜᱼᱟ ᱡᱟᱦᱟᱸ ᱛᱤᱱᱟᱹᱜ ᱟᱵᱚ ᱮᱭᱟᱨ ᱯᱷᱳᱨᱥ ᱰᱤᱯᱟᱨᱴᱢᱮᱱᱴ ᱨᱤᱱ ᱦᱚᱲ ᱠᱚᱠᱚ ᱛᱟᱦᱮᱸ ᱠᱟᱱᱟ᱾ ᱚᱱᱟ ᱥᱟᱞᱟᱜ ᱛᱮ ᱵᱷᱟᱨᱚᱛ ᱫᱤᱥᱚᱢ ᱨᱤᱱ ᱦᱚᱲ ᱠᱚᱦᱚᱸ ᱟᱹᱰᱤ ᱨᱟᱹᱥᱠᱟᱹ ᱠᱚ ᱵᱩᱡᱷᱟᱹᱣ ᱠᱮᱜᱼᱟ ᱛᱟᱯᱟᱢ ᱩᱰᱟᱹᱱ ᱥᱮᱴᱮᱨᱮᱱ ᱠᱷᱟᱹᱛᱤᱨ᱾ ᱟᱨ ᱱᱚᱣᱟ ᱤᱫᱤ ᱠᱟᱛᱮ ᱱᱤᱛᱚᱜ ᱟᱵᱚᱨᱤᱱ ᱵᱟᱹᱭᱨᱤ ᱡᱟᱦᱟᱸᱭ ᱦᱮᱱᱟᱜ ᱠᱚᱣᱟ, ᱯᱟᱠᱤᱥᱛᱟᱱ, ᱪᱤᱱ ᱠᱚ, ᱱᱩᱠᱩ ᱥᱟᱞᱟᱜ ᱟᱹᱰᱤ ᱵᱷᱟᱹᱜᱤ ᱵᱚᱱ ᱛᱟᱯᱟᱢ ᱫᱟᱲᱮᱭᱟᱜᱼᱟ, ᱵᱩᱡᱷᱟᱹᱣ ᱠᱮᱜᱼᱟᱢ? ᱩᱱᱠᱩ ᱱᱚᱣᱟ ᱠᱚᱢᱯᱮᱭᱟᱨ ᱨᱮ ᱵᱟᱠᱚ ᱫᱟᱲᱮᱭᱟᱜᱼᱟ, ᱟᱠᱚ ᱴᱷᱮᱱ ᱱᱩᱱᱟᱹᱜ ᱠᱳᱣᱟᱞᱤᱴᱤ ᱡᱤᱱᱤᱥ ᱵᱟᱹᱱᱩᱜᱼᱟ, ᱵᱩᱡᱷᱟᱹᱣ ᱠᱮᱜᱼᱟᱢ? ᱥᱟᱹᱨᱤ ᱜᱮᱭᱟ ᱢᱟᱨᱥᱟᱞ, ᱱᱩᱠᱩ ᱡᱮ ᱪᱤᱱ ᱠᱚ ᱯᱟᱠᱤᱥᱛᱟᱱ ᱠᱚ ᱡᱟᱦᱟᱸ ᱞᱮᱠᱟ ᱟᱵᱚ ᱠᱚ ᱫᱷᱚᱢᱠᱟᱣᱮᱫ ᱵᱚᱱᱟ, ᱱᱤᱛᱚᱜ ᱫᱚ ᱱᱤᱦᱟᱹᱛᱤ ᱠᱚ ᱵᱚᱛᱚᱨ ᱧᱚᱜᱚᱜᱼᱟ᱾ ᱪᱮᱫᱟᱜ ᱥᱮ ᱨᱟᱯᱷᱮᱞ ᱞᱟᱴᱮᱥᱴ ᱢᱚᱰᱮᱞ ᱛᱟᱯᱟᱢ ᱩᱰᱟᱹᱱ ᱡᱚᱠᱷᱚᱱ ᱥᱮᱴᱮᱨ ᱟᱠᱟᱱᱟ, ᱵᱚᱛᱚᱨ ᱢᱟᱠᱚ ᱵᱩᱡᱷᱟᱹᱣ ᱜᱮᱭᱟ ᱥᱮ᱾ ᱱᱤᱦᱟᱹᱛᱤ ᱵᱚᱛᱚᱨ ᱢᱟᱠᱚ ᱵᱩᱡᱷᱟᱹᱣ ᱜᱮᱭᱟ, ᱪᱮᱫᱟᱜ ᱥᱮ ᱱᱤᱛᱟᱜ ᱢᱚᱰᱮᱞ, ᱱᱤᱛᱟᱜ ᱡᱟᱢᱟᱱᱟ ᱨᱮ ᱡᱟᱦᱟᱸ ᱞᱟᱴᱮᱥᱴ ᱢᱚᱰᱮᱞ, ᱚᱱᱟ ᱟᱵᱚ ᱵᱚᱱ ᱠᱤᱨᱤᱧ ᱠᱮᱜᱼᱟ, ᱢᱮᱱᱫᱚ ᱟᱠᱚ ᱴᱷᱮᱱ ᱚᱱᱟ ᱠᱳᱣᱟᱞᱤᱴᱤ ᱡᱤᱱᱤᱥ ᱵᱟᱹᱱᱩᱜᱼᱟ᱾ ᱱᱤᱦᱟᱹᱛᱤ ᱠᱟᱹᱴᱤᱡ ᱥᱚᱛᱚᱨᱠᱚ ᱨᱮᱠᱚ ᱛᱟᱦᱮᱱ ᱜᱮᱭᱟ᱾ ᱪᱮᱞᱮ, ᱱᱤᱛᱚᱜ ᱮᱢ ᱵᱟᱰᱟᱭ ᱠᱮᱜᱼᱟ ᱛᱚ ᱨᱟᱯᱷᱮᱞ ᱡᱤᱱᱤᱥ ᱫᱚ ᱪᱮᱫ ᱠᱟᱱᱟ? ᱟᱨ ᱟᱢ ᱢᱟ ᱦᱮᱡ ᱟᱠᱟᱱ ᱛᱮᱢ ᱢᱤᱛᱟᱹᱧ ᱠᱟᱱᱟ ᱟᱯᱮᱞ ᱥᱮᱴᱮᱨ ᱟᱠᱟᱱᱟ ᱟᱵᱚ ᱵᱷᱟᱨᱚᱛ ᱫᱤᱥᱚᱢ ᱛᱮ, ᱵᱷᱟᱜᱽ ᱧᱟᱢᱚᱜᱼᱟ ᱥᱮ ᱵᱟᱝᱟ? ᱥᱟᱹᱨᱤ ᱜᱮᱭᱟ ᱢᱟᱨᱥᱟᱞ, ᱱᱚᱰᱮ ᱦᱮᱡ ᱠᱟᱛᱮ ᱯᱩᱨᱟᱹᱯᱩᱨᱤᱧ ᱵᱩᱡᱷᱟᱹᱣ ᱩᱛᱟᱹᱨ ᱠᱮᱜᱼᱟ᱾ ᱢᱟᱲᱟᱝ ᱫᱚᱧ ᱵᱷᱟᱹᱵᱤᱭᱮᱫ ᱛᱟᱦᱮᱸᱜᱼᱟ ᱟᱯᱮᱞ ᱜᱮ ᱯᱟᱞᱮ ᱢᱟᱨᱟᱝ ᱢᱟᱨᱟᱝ ᱟᱯᱮᱞ ᱠᱚ ᱟᱹᱜᱩ ᱠᱟᱜᱼᱟ ᱟᱵᱚ ᱵᱷᱟᱨᱚᱛ ᱫᱤᱥᱚᱢ ᱛᱮ ᱟᱨ ᱫᱤᱥᱚᱢ ᱡᱟᱠᱟᱛ ᱦᱚᱲ ᱠᱚ ᱦᱟᱹᱴᱤᱧ ᱟᱠᱚᱣᱟ᱾ ᱱᱤᱛᱚᱜ ᱤᱧ ᱵᱟᱰᱟᱭ ᱠᱮᱜᱼᱟ ᱚᱱᱟ ᱫᱚ ᱟᱯᱮᱞ ᱫᱚ ᱵᱟᱝᱟ, ᱨᱟᱯᱷᱮᱞ, ᱚᱱᱟ ᱫᱚ ᱛᱟᱯᱟᱢ ᱩᱰᱟᱹᱱ ᱠᱟᱱᱟ, ᱡᱩᱫᱽᱫᱷᱚ ᱵᱤᱢᱟᱱ ᱠᱟᱱᱟ᱾ ᱚᱱᱟ ᱠᱷᱟᱹᱛᱤᱨ ᱟᱹᱰᱤᱜᱟᱱ ᱠᱟᱛᱷᱟᱧ ᱵᱟᱰᱟᱭ ᱠᱮᱫ ᱠᱷᱟᱹᱛᱤᱨ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱪᱚᱞᱚ, ᱚᱱᱟ ᱫᱚᱠᱟᱱ ᱥᱮᱫ ᱨᱮ ᱢᱤᱫᱴᱟᱝ ᱜᱟᱱ ᱥᱯᱨᱟᱭᱤᱴ ᱤᱧ ᱠᱤᱨᱤᱧᱟᱢ ᱛᱟᱞᱟᱝᱟ᱾ ᱪᱚᱞᱚ ᱞᱟᱝ ᱛᱚᱵᱮ ᱪᱚᱱᱫᱚᱱ, ᱚᱱᱟ ᱫᱚᱠᱟᱱ ᱥᱮᱱ ᱜᱮ᱾